ᱱᱚᱣᱟ ᱵᱷᱤᱰᱤᱭᱳ ᱨᱮᱫᱚ ᱵᱚᱱ ᱟᱸᱡᱚᱢᱟ ᱥᱟᱱᱛᱟᱲ ᱥᱮᱨᱣᱟ ᱠᱟᱛᱷᱟ ᱟᱨ ᱢᱤᱫᱴᱟᱝ ᱩᱪᱷᱟᱹᱱ᱾ ᱱᱚᱣᱟ ᱵᱷᱤᱰᱤᱭᱳ ᱨᱮ ᱟᱹᱱ ᱟᱹᱨᱤᱪᱟᱹᱞᱤ ᱫᱚ ᱥᱤᱵᱤᱞ ᱥᱟᱸᱫᱮᱥ ᱤᱭᱩᱴᱩᱵᱽ ᱪᱮᱱᱮᱞ ᱫᱚ ᱵᱟᱭ ᱛᱮᱭᱟᱨ ᱮᱫᱟ᱾ ᱛᱮᱭᱟᱨ ᱟᱠᱟᱫᱟ ᱠᱚ ᱥᱮᱫᱟᱭ ᱢᱟᱨᱮ ᱦᱟᱯᱲᱟᱢ ᱠᱚ ᱟᱨ ᱩᱱᱠᱩ ᱧᱩᱛᱩᱢᱟᱱ ᱚᱱᱚᱞᱤᱭᱟᱹ ᱫᱚ ᱠᱩᱞᱤ ᱠᱩᱯᱞᱤ ᱛᱩᱢᱟᱹᱞ ᱠᱟᱛᱮ ᱫᱤᱥᱚᱢ ᱛᱟᱞᱟᱨᱮ ᱚᱞ ᱠᱟᱛᱮ ᱯᱚᱛᱚᱵ ᱠᱚ ᱫᱚᱦᱚ ᱦᱚᱴᱚ ᱟᱠᱟᱫᱟ᱾ ᱚᱱᱟ ᱠᱚ ᱠᱷᱚᱱ ᱜᱮ ᱩᱪᱷᱟᱹᱱ ᱥᱚᱫᱚᱨᱚᱜ ᱠᱟᱱᱟ᱾ ᱟᱨ ᱵᱷᱤᱰᱤᱭᱳ ᱡᱩᱫᱤ ᱵᱚᱱ ᱠᱩᱥᱤᱭᱟᱜᱼᱟ, ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱵᱟᱝ ᱵᱤᱞᱚᱢ ᱠᱟᱛᱮ ᱫᱮᱞᱟ ᱵᱚᱱ ᱟᱸᱡᱚᱢ ᱞᱮᱜᱮ᱾ ᱱᱤᱛᱚᱜ ᱫᱚᱵᱚᱱ ᱟᱸᱡᱚᱢᱟ ᱚᱡᱟᱛᱤᱭᱟᱹ ᱨᱮᱱᱟᱜ ᱠᱟᱛᱷᱟ ᱠᱚ ᱟᱨ ᱠᱟᱹᱢᱤ ᱠᱚ᱾ ᱠᱷᱮᱨᱣᱟᱞ ᱵᱚᱝᱥᱚ ᱨᱮᱱ ᱦᱚᱲ ᱠᱚᱣᱟᱜ ᱚᱲᱟᱜ ᱨᱮ ᱡᱟᱹᱛ ᱫᱷᱚᱨᱚᱢ ᱥᱮ ᱱᱮᱭᱟᱢ ᱱᱮᱢᱟᱪᱟᱨ ᱵᱟᱦᱨᱮ ᱡᱟᱦᱟᱱᱟᱜ ᱠᱚ ᱠᱟᱹᱢᱤ ᱞᱮᱠᱷᱟᱱ, ᱩᱱᱠᱩ ᱫᱚᱠᱚ ᱚᱡᱟᱛᱤᱭᱟᱹ ᱠᱚᱣᱟ᱾ ᱡᱮᱞᱮᱠᱟ, ᱚᱲᱟᱜ ᱨᱮᱱ ᱠᱩᱲᱤ ᱜᱤᱫᱽᱨᱟᱹ ᱠᱚ ᱮᱴᱟᱜ ᱡᱟᱹᱛᱤ ᱨᱮᱱ ᱠᱚᱲᱟ ᱦᱚᱯᱚᱱ ᱥᱟᱶ ᱠᱚ ᱵᱟᱯᱞᱟ ᱵᱟᱹᱦᱤᱡ ᱞᱮᱱᱠᱷᱟᱱ ᱟᱨ ᱱᱤᱡᱮᱨᱟᱜ ᱡᱟᱹᱛ ᱫᱷᱚᱨᱚᱢ ᱨᱮᱱᱟᱜ ᱵᱚᱸᱜᱟ ᱵᱩᱨᱩ ᱠᱚᱠᱚ ᱟᱹᱛᱩ ᱜᱤᱰᱤ ᱞᱮᱠᱷᱟᱱ, ᱥᱟᱶᱛᱟ ᱨᱤᱱᱤᱡ ᱡᱟᱦᱟᱸᱭᱮ ᱚᱡᱟᱛᱤᱭᱟᱹᱜᱼᱟ, ᱩᱱᱤ ᱫᱚ ᱡᱮᱣᱮᱫ ᱛᱮ ᱵᱷᱟᱸᱰᱟᱱᱮ ᱦᱩᱭᱩᱜᱼᱟ ᱟᱨ ᱚᱱᱟ ᱚᱲᱟᱜ ᱥᱮ ᱵᱚᱝᱥᱚ ᱨᱮᱱ ᱦᱚᱲ ᱫᱚ ᱥᱟᱶᱛᱟ ᱛᱟᱞᱟᱨᱮ ᱛᱟᱦᱮᱱ ᱞᱟᱹᱜᱤᱫ ᱛᱮ ᱫᱚᱦᱲᱟ ᱞᱮᱠᱟᱛᱮ ᱡᱟᱹᱛ ᱨᱮ ᱨᱟᱠᱟᱵ ᱦᱩᱭᱩᱜ ᱛᱟᱠᱚᱣᱟ᱾ ᱪᱮᱫᱟᱜ ᱥᱮ ᱡᱟᱦᱟᱸ ᱵᱚᱝᱥᱚ ᱨᱤᱱᱤᱡ ᱦᱚᱲ ᱡᱮᱣᱮᱫ ᱛᱮ ᱵᱷᱟᱸᱰᱟᱱ ᱦᱩᱭᱩᱜᱼᱟ, ᱚᱱᱟ ᱵᱚᱝᱥᱚ ᱨᱮᱱ ᱡᱷᱚᱛᱚᱢ ᱦᱚᱲ ᱜᱮ ᱚᱡᱟᱛᱤᱭᱟᱹ ᱢᱮᱱᱛᱮ ᱠᱚ ᱞᱮᱠᱷᱟᱜᱼᱟ᱾ ᱢᱮᱱᱠᱷᱟᱱ ᱩᱱᱠᱩ ᱚᱲᱟᱜ ᱦᱚᱲ ᱠᱚᱫᱚ ᱢᱤᱫᱴᱟᱝ ᱫᱟᱣ ᱢᱮᱱᱟᱜ ᱟᱱ ᱛᱟᱠᱚᱣᱟ᱾ ᱡᱟᱹᱛ ᱨᱮ ᱨᱟᱠᱟᱵ ᱦᱤᱡᱩᱜ ᱚᱠᱛᱮ ᱟᱠᱚᱣᱟᱜ ᱵᱟᱹᱲᱤᱡ ᱠᱚ ᱫᱤᱥᱟᱹ ᱧᱟᱢ ᱞᱮ ᱛᱟᱠᱚ ᱠᱷᱟᱱ, ᱩᱱᱠᱩ ᱫᱚ ᱱᱟᱯᱟᱭ ᱛᱮᱜᱮ ᱡᱟᱹᱛ ᱨᱮ ᱨᱟᱠᱟᱵ ᱦᱤᱡᱩᱜ ᱨᱮᱭᱟᱜ ᱫᱟᱣ ᱫᱚᱵᱚᱱ ᱧᱟᱢᱟ᱾ ᱨᱮᱥᱤᱝ ᱠᱚ ᱩᱫᱩᱜ ᱞᱮᱠᱷᱟᱱ ᱫᱤᱥᱚᱢ ᱨᱮ ᱩᱱᱠᱩ ᱫᱚ ᱰᱟᱢ ᱰᱟᱦᱮ ᱠᱟᱛᱮ ᱪᱟᱹᱰᱟᱹᱞ ᱛᱟᱞᱟ ᱛᱮᱠᱚ ᱚᱡᱟᱛᱤᱭᱟᱹ ᱠᱚᱣᱟ᱾ ᱛᱤᱱ ᱦᱟᱹᱵᱤᱡ ᱩᱱᱠᱩ ᱦᱚᱲ ᱡᱟᱹᱛ ᱨᱮ ᱵᱟᱝ ᱠᱚ ᱨᱟᱠᱟᱵ ᱦᱤᱡᱩᱜ ᱠᱟᱱᱟ, ᱩᱱ ᱦᱟᱹᱵᱤᱡ ᱩᱱᱠᱩ ᱫᱚ ᱥᱟᱶᱛᱟ ᱨᱮᱱᱟᱜ ᱚᱠᱟ ᱞᱮᱠᱟ ᱡᱚᱠᱷᱟ, ᱵᱷᱟᱜᱽ ᱵᱟᱠᱷᱨᱟ, ᱵᱤᱦᱟᱹ ᱵᱟᱯᱞᱟ, ᱵᱚᱸᱜᱟ ᱵᱩᱨᱩ, ᱞᱟᱹᱭ ᱞᱟᱠᱪᱟᱨ ᱪᱮᱫ ᱨᱮᱦᱚᱸ ᱢᱮᱥᱟ ᱫᱚ ᱮᱠᱟᱞ ᱜᱮ ᱵᱟᱝ ᱜᱟᱱᱚᱜᱼᱟ᱾ ᱡᱟᱦᱟᱸᱭ ᱠᱚ ᱡᱟᱹᱛ ᱨᱮ ᱵᱚᱞᱚᱱ ᱥᱟᱱᱟ ᱠᱚᱣᱟ ᱱᱟᱯᱟᱭ ᱚᱠᱚᱡ ᱛᱮ ᱠᱷᱟᱱ, ᱩᱱᱠᱩ ᱠᱚ ᱡᱟᱹᱛ ᱛᱟᱞᱟᱨᱮ ᱟᱹᱜᱩ ᱨᱮᱱᱟᱜ ᱠᱟᱹᱢᱤ ᱠᱚᱫᱚ ᱱᱚᱜᱼᱚᱭ ᱱᱚᱝᱠᱟ᱾ ᱢᱩᱨᱢᱩ ᱯᱟᱹᱨᱤᱥ ᱨᱮᱱ ᱦᱚᱲ ᱠᱚ ᱫᱷᱤᱨᱤ ᱥᱟᱵ ᱠᱟᱛᱮ ᱫᱷᱤᱨᱤ ᱪᱟᱹᱨᱟᱹ ᱴᱷᱮᱱ ᱪᱟᱞᱟᱣ ᱦᱩᱭᱩᱜᱼᱟ᱾ ᱚᱸᱰᱮ ᱜᱮ ᱱᱚᱣᱟ ᱵᱟᱠᱷᱨᱟ ᱛᱮ ᱵᱚᱸᱜᱟ ᱵᱩᱨᱩ ᱠᱟᱹᱢᱤ ᱫᱚ ᱠᱟᱹᱢᱤ ᱦᱩᱭᱩᱜᱼᱟ᱾ ᱠᱷᱮᱨᱣᱟᱞ ᱫᱷᱚᱨᱚᱢ ᱨᱮᱱ ᱦᱚᱲ ᱠᱚᱣᱟᱜ ᱡᱟᱹᱛ ᱪᱟᱞᱟᱣ ᱞᱮᱱ ᱨᱮᱫᱚ ᱩᱱᱠᱩ ᱠᱚᱫᱚ ᱢᱩᱨᱢᱩ ᱦᱚᱲ ᱜᱮᱠᱚ ᱡᱟᱹᱛ ᱪᱟᱞᱟᱣ ᱫᱟᱲᱮᱭᱟᱠᱚᱣᱟ, ᱟᱨ ᱢᱩᱨᱢᱩ ᱦᱚᱲ ᱠᱚᱣᱟᱜ ᱡᱟᱹᱛ ᱪᱟᱞᱟᱣ ᱞᱮᱱ ᱨᱮᱫᱚ ᱩᱱᱠᱩ ᱫᱚ ᱴᱤᱠᱟᱹ ᱢᱩᱨᱢᱩ ᱠᱚ ᱡᱟᱹᱛ ᱛᱟᱞᱟ ᱠᱚᱣᱟ᱾ 12 ᱢᱟᱹᱡᱷᱤ ᱨᱮᱱ ᱢᱟᱹᱡᱷᱤ ᱢᱟᱯᱟᱡᱤ ᱠᱚ ᱟᱨ ᱟᱠᱚᱨᱮᱱ ᱢᱮᱱᱟᱜ ᱟᱱ ᱠᱚ ᱜᱩᱱᱤ ᱜᱩᱨᱤᱵ ᱠᱚ ᱥᱟᱢᱟᱝ ᱨᱮ ᱱᱚᱣᱟ ᱠᱟᱹᱢᱤ ᱫᱚ ᱪᱤᱠᱟᱹᱲ ᱦᱩᱭᱩᱜᱼᱟ᱾ ᱱᱤᱛᱚᱜ ᱫᱚᱵᱚᱱ ᱟᱸᱡᱚᱢᱟ ᱱᱚᱣᱟ ᱠᱟᱹᱢᱤ ᱨᱮ ᱪᱮᱫ ᱪᱮᱫ ᱞᱟᱜᱟᱜᱼᱟ᱾ ᱫᱟᱲᱮ ᱞᱮᱠᱟᱛᱮ ᱢᱤᱫᱴᱟᱝ ᱯᱩᱸᱰ ᱵᱚᱫᱟ, ᱢᱤᱫᱴᱟᱝ ᱜᱳᱞᱟ ᱵᱚᱫᱟ, ᱢᱤᱫᱴᱟᱝ ᱦᱮᱲᱟ ᱥᱤᱢ, ᱵᱟᱝᱠᱷᱟᱱ ᱯᱟᱹᱴᱷᱤ ᱢᱮᱨᱚᱢ ᱥᱟᱶᱛᱮ ᱵᱚᱸᱜᱟ ᱥᱟᱢᱟᱱ ᱠᱚ, ᱦᱟᱴᱟᱜ, ᱰᱟᱹᱞᱤ, ᱥᱩᱱᱩᱢ, ᱥᱤᱸᱫᱩᱨ, ᱢᱤᱛᱷᱤ, ᱫᱷᱩᱯ, ᱫᱷᱩᱲᱟᱹ, ᱯᱷᱩᱲᱩᱜ ᱨᱮ ᱢᱤᱫ ᱰᱷᱮᱞᱟᱠ ᱜᱩᱨᱤᱡ, ᱦᱚᱞᱚᱝ ᱜᱩᱸᱰᱟᱹ, ᱟᱫᱽᱣᱟ ᱪᱟᱣᱞᱮ, ᱥᱤᱸᱡᱚ ᱥᱟᱠᱟᱢ, ᱢᱮᱨᱟᱞ ᱥᱟᱠᱟᱢ, ᱢᱤᱫᱴᱟᱝ ᱥᱩᱯᱟᱹᱲᱤ, ᱚᱱᱟ ᱫᱚ ᱯᱩᱱ ᱥᱮᱫ ᱵᱷᱩᱜᱟᱹᱜ ᱠᱟᱜ ᱦᱩᱭᱩᱜᱼᱟ᱾ ᱫᱤᱦᱨᱤ ᱞᱟᱹᱜᱤᱫ ᱢᱤᱫᱴᱟᱝ ᱫᱷᱩᱛᱤ, ᱢᱤᱫᱴᱟᱝ ᱠᱟᱸᱥᱟ ᱨᱮᱱᱟᱜ ᱞᱚᱴᱟ, 12 ᱢᱟᱹᱡᱷᱤ ᱨᱮᱱ ᱦᱚᱲ ᱠᱚ ᱡᱚᱢ ᱦᱚᱪᱚ ᱞᱟᱹᱜᱤᱫ ᱢᱤᱫ ᱟᱲᱟ ᱦᱳᱲᱳ ᱨᱮᱱᱟᱜ ᱪᱟᱣᱞᱮ, ᱢᱤᱫᱴᱟᱝ ᱥᱩᱠᱨᱤ ᱵᱟᱝᱠᱷᱟᱱ ᱠᱷᱟᱹᱥᱤ ᱢᱮᱨᱚᱢ ᱟᱨ ᱵᱟᱨ ᱴᱩᱠᱩᱡ ᱦᱟᱺᱰᱤ᱾ ᱱᱤᱛᱚᱜ ᱫᱚᱵᱚᱱ ᱟᱸᱡᱚᱢᱟ ᱵᱚᱸᱜᱟ ᱵᱩᱨᱩ ᱠᱟᱹᱢᱤ ᱚᱠᱟ ᱞᱮᱠᱟ ᱠᱟᱛᱮ ᱦᱩᱭᱩᱜᱼᱟ᱾ ᱫᱷᱤᱨᱤ ᱪᱟᱹᱨ ᱨᱮ ᱢᱤᱫ ᱴᱷᱮᱱ ᱯᱷᱟᱨᱪᱟ ᱠᱟᱛᱮ ᱵᱚᱸᱜᱟ ᱴᱷᱟᱶ ᱛᱮᱭᱟᱨ ᱠᱟᱛᱮ ᱜᱮᱡ ᱜᱩᱨᱤᱡ ᱦᱩᱭᱩᱜᱼᱟ᱾ ᱡᱟᱦᱟᱸᱭ ᱠᱚᱠᱚ ᱚᱡᱚᱛᱤᱭᱟᱹ ᱟᱠᱟᱱᱟ, ᱩᱱᱠᱩ ᱠᱚᱫᱚ ᱜᱟᱰᱟ ᱵᱟᱝᱠᱷᱟᱱ ᱯᱩᱠᱷᱨᱤ ᱜᱷᱟᱴ ᱠᱷᱚᱱ ᱛᱩᱯᱩ ᱨᱟᱠᱟᱵ ᱟᱹᱜᱩ ᱦᱩᱭᱩᱜᱼᱟ᱾ ᱛᱩᱯᱩ ᱨᱟᱠᱟᱵ ᱚᱠᱛᱮ ᱩᱱᱠᱩ ᱢᱩᱫᱽᱨᱮ ᱢᱤᱫ ᱦᱚᱲ ᱦᱟᱱᱟ ᱯᱩᱱ ᱥᱮᱫ ᱵᱷᱩᱜᱟᱹᱜ ᱟᱠᱟᱱ ᱴᱷᱤᱞᱤ ᱨᱮ ᱫᱟᱜ ᱯᱮᱨᱮᱡ ᱠᱟᱛᱮ ᱫᱤᱯᱤᱞ ᱟᱹᱜᱩ ᱦᱚᱪᱚ ᱦᱩᱭᱩᱜᱼᱟ᱾ ᱫᱤᱯᱤᱞ ᱠᱟᱜ ᱴᱷᱤᱞᱤ ᱠᱷᱚᱱ ᱫᱚ ᱯᱩᱱ ᱥᱮᱫ ᱠᱚ ᱵᱷᱩᱜᱟᱹᱜ ᱞᱮᱱ ᱦᱚᱨᱛᱮ ᱫᱟᱜ ᱡᱚᱨᱚ ᱡᱚᱨᱚ ᱛᱮ ᱦᱤᱡᱩᱜᱼᱟ᱾ ᱚᱱᱟ ᱵᱚᱸᱜᱟ ᱴᱷᱟᱶ ᱴᱷᱮᱱ ᱦᱟᱹᱵᱤᱡ ᱴᱷᱤᱞᱤ ᱠᱷᱚᱱ ᱫᱟᱜ ᱡᱚᱨᱚ ᱦᱚᱪᱚ ᱨᱮᱱᱟᱜ ᱛᱮᱛᱮᱫ ᱛᱮᱫ ᱫᱚ ᱱᱚᱣᱟ ᱠᱟᱱᱟ, ᱡᱟᱦᱟᱸ ᱵᱮᱵᱟᱹᱲᱤᱡ ᱠᱟᱹᱢᱤ ᱞᱮᱠᱟᱛᱮ ᱪᱚᱴ ᱪᱟᱸᱫᱚ ᱦᱚᱸᱭ ᱮᱫᱨᱮ ᱟᱠᱟᱱ ᱠᱷᱟᱹᱛᱤᱨ ᱫᱟᱜ ᱡᱟᱹᱲᱤ ᱯᱟᱹᱨᱡᱟᱹᱛᱮ ᱛᱷᱩᱢ ᱫᱚᱦᱚ ᱫᱟᱲᱮᱭᱟᱜᱼᱟ᱾ ᱚᱱᱟ ᱛᱮᱜᱮ ᱪᱟᱸᱫᱚ ᱵᱚᱸᱜᱟ ᱴᱷᱮᱱ ᱱᱟᱨᱡᱚᱨ ᱨᱮᱱᱟᱜ ᱡᱮ, ᱦᱟᱭ ᱪᱚᱴ ᱪᱟᱸᱫᱚ, ᱤᱧ ᱫᱚ ᱥᱮ ᱟᱞᱮ ᱫᱚ ᱟᱹᱰᱤ ᱵᱟᱹᱲᱤᱡ ᱞᱮ ᱠᱟᱹᱭ ᱜᱚᱫ ᱟᱠᱟᱫᱼᱟ᱾ ᱚᱱᱟ ᱞᱮᱠᱟᱛᱮ ᱞᱩᱛᱩᱨ ᱞᱮ ᱯᱮᱴᱮᱨᱚᱜ ᱠᱟᱱᱟ ᱜᱚᱸᱥᱟᱭ, ᱛᱮᱦᱮᱧ ᱞᱮᱠᱟᱛᱮ ᱤᱠᱟᱹ ᱠᱟᱞᱮ ᱢᱮ ᱪᱟᱸᱫᱚ᱾ ᱫᱷᱟᱹᱨᱛᱤ ᱨᱮᱱᱟᱜ ᱯᱩᱱ ᱠᱚᱬ ᱜᱮ ᱥᱚᱢᱟᱱ ᱛᱮ ᱫᱟᱜ ᱡᱟᱹᱲᱤ ᱯᱩᱨᱟᱹᱣ ᱢᱮ ᱜᱚᱸᱥᱟᱭ᱾ ᱫᱤᱥᱚᱢ ᱦᱚᱲ ᱚᱱᱟ ᱠᱟᱛᱷᱟ ᱜᱮᱠᱚ ᱞᱟᱹᱭᱟ ᱡᱮ ᱪᱟᱸᱫᱚ ᱵᱚᱸᱜᱟ ᱱᱩᱠᱩ ᱢᱟᱹᱱᱢᱤ ᱫᱚ ᱟᱠᱚᱣᱟᱜ ᱯᱟᱯ ᱠᱟᱹᱢᱤ ᱠᱚ ᱫᱤᱥᱟᱹ ᱧᱟᱢ ᱟᱠᱟᱫ ᱛᱟᱠᱚᱣᱟ᱾ ᱱᱤᱭᱟᱹ ᱫᱷᱟᱣ ᱞᱮᱠᱟᱛᱮ ᱤᱠᱟᱹ ᱠᱟᱠᱚ ᱢᱮ ᱜᱚᱸᱥᱟᱭ᱾ ᱵᱚᱸᱜᱟ ᱴᱷᱟᱶ ᱴᱷᱮᱱ ᱥᱮᱴᱮᱨ ᱠᱟᱛᱮ ᱚᱱᱟ ᱴᱷᱤᱞᱤ ᱠᱚ ᱫᱚᱦᱚᱭᱟ᱾ ᱫᱤᱦᱨᱤ ᱚᱱᱟ ᱴᱷᱤᱞᱤ ᱨᱮᱱᱟᱜ ᱫᱟᱜ ᱵᱷᱟᱨᱛᱩᱡ ᱯᱷᱩᱲᱩᱜ ᱨᱮ ᱫᱩᱞᱟᱭ᱾ ᱫᱩᱞ ᱠᱟᱛᱮ ᱡᱟᱹᱛ ᱪᱟᱞᱟᱣ ᱟᱠᱟᱱ ᱛᱟᱠᱚ ᱦᱚᱲ ᱠᱚᱫᱚ ᱟᱡᱟᱜ ᱞᱮᱸᱜᱟ ᱛᱤ ᱡᱚᱡᱚᱢ ᱛᱤ ᱵᱟᱱᱟᱨ ᱫᱷᱟᱨᱮ ᱫᱩᱲᱩᱵ ᱠᱚᱣᱟ᱾ ᱟᱫᱚ ᱵᱷᱟᱨᱛᱩᱡ ᱯᱷᱩᱲᱩᱜ ᱨᱮᱱᱟᱜ ᱫᱟᱜ ᱵᱟᱱᱟᱨ ᱛᱤᱨᱮ ᱥᱟᱵ ᱠᱟᱛᱮ ᱛᱤ ᱯᱟᱴᱮᱫ ᱠᱟᱛᱮ ᱩᱱᱠᱩᱭ ᱪᱟᱞ ᱟᱠᱚᱣᱟ᱾ ᱢᱮᱱᱮᱛ ᱫᱚ ᱠᱚᱧᱮ ᱨᱤᱱᱤᱡ ᱫᱚ ᱮᱛᱚᱢ ᱛᱤ ᱨᱮᱱᱟᱜ ᱟᱨ ᱡᱚᱡᱚᱢ ᱫᱷᱟᱨᱮ ᱨᱤᱱᱤᱡ ᱫᱚ ᱠᱚᱧᱮ ᱛᱤ ᱨᱮᱱᱟᱜ᱾ ᱩᱱᱨᱮ ᱚᱱᱟ ᱫᱟᱜ ᱵᱚᱦᱚᱜ ᱨᱮ ᱤᱨᱪᱤ ᱠᱟᱛᱮ ᱩᱱᱠᱩᱣᱟᱜ ᱵᱚᱦᱚᱜ ᱩᱵ ᱦᱚᱭᱚ ᱯᱷᱟᱨᱪᱟ ᱦᱩᱭᱩᱜᱼᱟ᱾ ᱮᱛᱚᱦᱚᱵᱚᱜᱼᱟ᱾ ᱩᱱᱨᱮ ᱟᱫᱚ ᱵᱚᱸᱜᱟ ᱵᱩᱨᱩ ᱠᱟᱹᱢᱤ᱾ ᱢᱟᱨᱟᱝ ᱵᱩᱨᱩ ᱟᱨ ᱫᱷᱚᱨᱚᱢ ᱧᱩᱛᱩᱢ ᱛᱮ ᱦᱚᱞᱚᱝ ᱜᱩᱸᱰᱟᱹ ᱛᱮ ᱥᱩᱨ ᱥᱩᱨ ᱵᱟᱨᱭᱟ ᱠᱷᱚᱸᱰ ᱛᱮᱭᱟᱨ ᱦᱩᱭᱩᱜᱼᱟ᱾ ᱯᱟᱱᱛᱮ ᱨᱮᱜᱮ ᱱᱟᱥᱮᱱᱟᱜ ᱥᱟᱦᱟᱨᱮ ᱡᱟᱦᱮᱨ ᱮᱨᱟ ᱧᱩᱛᱩᱢ ᱛᱮ ᱟᱨᱦᱚᱸ ᱢᱤᱫᱴᱟᱝ ᱠᱷᱚᱸᱰ ᱛᱮᱭᱟᱨ ᱦᱩᱭᱩᱜᱼᱟ᱾ ᱚᱱᱟ ᱠᱷᱚᱸᱰ ᱠᱚᱨᱮ ᱟᱫᱽᱣᱟ ᱪᱟᱣᱞᱮ, ᱥᱤᱸᱡᱚ ᱥᱟᱠᱟᱢ, ᱢᱮᱨᱟᱞ ᱥᱟᱠᱟᱢ ᱫᱚᱦᱚᱭ ᱦᱩᱭᱩᱜᱼᱟ᱾ ᱚᱱᱟ ᱛᱟᱭᱚᱢ ᱠᱷᱚᱸᱰ ᱠᱚᱨᱮ ᱯᱮ ᱴᱤᱰᱟᱹᱜ ᱠᱟᱛᱮ ᱥᱤᱸᱫᱩᱨ, ᱞᱟᱦᱟ ᱫᱚ ᱥᱟᱡᱚ ᱠᱟᱹᱴᱩᱵ ᱛᱮ, ᱚᱱᱟ ᱛᱟᱭᱚᱢ ᱛᱟᱞᱟ ᱠᱟᱹᱴᱩᱵ, ᱚᱱᱟ ᱛᱟᱭᱚᱢ ᱩᱫᱩᱜ ᱠᱟᱹᱴᱩᱵ ᱛᱮ ᱴᱤᱰᱟᱹᱜᱟᱜ ᱦᱩᱭᱩᱜᱼᱟ᱾ ᱢᱤᱛᱷᱤ ᱜᱩᱲᱟᱹ ᱠᱚ ᱡᱷᱚᱛᱚᱢ ᱠᱷᱚᱸᱰ ᱨᱮᱜᱮ ᱪᱷᱤᱴᱠᱟᱹᱣᱟᱜ ᱦᱩᱭᱩᱜᱼᱟ᱾ ᱟᱫᱚ ᱫᱟᱲᱮ ᱠᱚ ᱚᱱᱮ ᱠᱷᱚᱸᱰ ᱨᱮ ᱟᱹᱛᱤᱧ ᱞᱟᱹᱜᱤᱫ ᱛᱮ ᱥᱟᱢᱟᱝ ᱠᱚ ᱦᱩᱭᱩᱜᱼᱟ᱾ ᱫᱟᱲᱮ ᱠᱚ ᱚᱱᱮ ᱥᱟᱢᱟᱝ ᱠᱚ ᱞᱟᱦᱟᱨᱮ ᱫᱟᱜ ᱤᱨᱪᱤ ᱠᱟᱛᱮ ᱩᱱᱠᱩᱣᱟᱜ ᱵᱚᱦᱚᱜ ᱨᱮ, ᱫᱮᱭᱟ ᱨᱮ ᱟᱨ ᱪᱩᱯᱤ ᱥᱮᱫ ᱨᱮ ᱥᱤᱸᱫᱩᱨ ᱡᱷᱚᱛᱚ ᱠᱚᱛᱮ ᱢᱤᱛᱷᱤ ᱜᱩᱲᱟᱹ ᱚᱡᱚᱜ ᱟᱠᱚ ᱦᱩᱭᱩᱜᱼᱟ᱾ ᱯᱩᱭᱞᱩ ᱩᱛᱟᱹᱨ ᱨᱮᱫᱚ ᱢᱟᱨᱟᱝ ᱵᱩᱨᱩ ᱧᱩᱛᱩᱢ ᱛᱮ ᱟᱹᱛᱤᱧ ᱚᱠᱛᱚ ᱠᱚ ᱵᱟᱠᱷᱮᱲᱟ, ᱡᱚᱦᱟᱨ ᱜᱚᱸᱥᱟᱭ ᱢᱟᱨᱟᱝ ᱵᱩᱨᱩ, ᱢᱟ ᱮᱱᱠᱷᱟᱱ ᱛᱮᱦᱮᱧ ᱫᱚ ᱱᱩᱠᱩ ᱵᱟᱝ ᱵᱩᱡᱽ ᱵᱟᱝ ᱥᱩᱡᱽ ᱠᱟᱛᱮ ᱟᱠᱚᱣᱟᱜ ᱡᱟᱹᱛᱤ ᱠᱚ ᱵᱚᱦᱮᱞ ᱵᱚᱰᱚᱞ ᱞᱮᱫ ᱠᱷᱟᱹᱛᱤᱨ ᱚᱡᱟᱹᱛᱤ ᱞᱮᱱ ᱛᱟᱦᱮᱸ ᱠᱟᱱᱟ ᱠᱚ ᱜᱚᱸᱥᱟᱭ᱾ ᱛᱮᱦᱮᱧ ᱫᱚ ᱱᱩᱠᱩ ᱠᱚ ᱟᱠᱚᱣᱟᱜ ᱯᱟᱯ ᱠᱟᱹᱢᱤ ᱠᱚ ᱠᱚᱭᱚᱜ ᱧᱟᱢ ᱫᱤᱥᱟᱹ ᱧᱟᱢ ᱟᱠᱟᱫ ᱛᱟᱠᱚ ᱜᱚᱸᱥᱟᱭ᱾ ᱚᱱᱟᱛᱮ ᱛᱮᱦᱮᱧ ᱫᱚ ᱞᱩᱛᱩᱨ ᱠᱚ ᱯᱮᱴᱮᱨᱚᱜ ᱠᱟᱱᱟ᱾ ᱢᱟ ᱜᱚᱸᱥᱟᱭ, ᱮᱱᱠᱷᱟᱱ ᱟᱢᱜᱮ ᱥᱟᱹᱠᱷᱤ ᱫᱚᱦᱚ ᱠᱟᱛᱮ ᱫᱷᱤᱨᱤ ᱪᱟᱹᱨ ᱨᱮ ᱫᱩᱲᱩᱵ ᱠᱟᱛᱮ ᱢᱩᱨᱢᱩ ᱦᱚᱲ ᱠᱚ ᱟᱛᱮ ᱱᱩᱠᱩ ᱫᱚ ᱠᱷᱮᱨᱣᱟᱞ ᱡᱟᱹᱛᱤ ᱨᱮᱞᱮ ᱡᱟᱹᱛ ᱛᱟᱞᱟᱭᱮᱫ ᱠᱚ ᱠᱟᱱᱟ᱾ ᱱᱚᱣᱟ ᱠᱷᱟᱹᱛᱤᱨ ᱵᱩᱜᱤ ᱵᱟᱹᱲᱤᱡ ᱜᱚᱫ ᱟᱠᱟᱱ ᱨᱮᱫᱚ ᱚᱱᱟ ᱨᱮᱱᱟᱜ ᱤᱠᱟᱹ ᱫᱚ ᱟᱢ ᱴᱷᱮᱱ ᱜᱮᱞᱮ ᱠᱚᱭ ᱡᱚᱝ ᱠᱟᱱᱟ ᱜᱚᱸᱥᱟᱭ᱾ ᱡᱟᱦᱟᱱᱟᱜ ᱡᱟᱦᱟᱸ ᱠᱚᱨᱮ ᱮᱛᱚᱢ ᱠᱚᱭ ᱜᱚᱫ ᱟᱠᱟᱱ ᱨᱮᱫᱚ ᱚᱱᱟ ᱠᱚᱫᱚ ᱟᱢᱜᱮ ᱥᱚᱡᱷᱮ ᱠᱟᱜ ᱨᱟᱹᱭᱞᱟᱹ ᱠᱟᱜ ᱢᱮ ᱵᱟᱲᱮ, ᱱᱟᱭ ᱵᱟᱲᱮ ᱱᱟᱯᱟᱭ ᱵᱟᱲᱮ ᱜᱮ ᱜᱚᱸᱥᱟᱭ᱾ ᱱᱤᱭᱟᱹ ᱛᱟᱭᱚᱢ ᱜᱚᱞᱟ ᱵᱚᱫᱟ ᱫᱷᱚᱨᱚᱢ ᱧᱩᱛᱩᱢ ᱛᱮᱱᱟᱜ ᱠᱷᱚᱸᱰ ᱨᱮ ᱟᱹᱛᱤᱧᱮ ᱦᱩᱭᱩᱜᱼᱟ᱾ ᱫᱷᱚᱨᱚᱢ ᱧᱩᱛᱩᱢ ᱛᱮᱦᱚᱸ ᱚᱱᱠᱟ ᱜᱮ ᱵᱟᱠᱷᱮᱲ ᱠᱟᱛᱮ ᱩᱱᱠᱤᱱ ᱵᱚᱫᱟ ᱢᱟᱭᱟᱢ ᱫᱚ ᱠᱷᱚᱸᱰ ᱨᱮᱠᱚ ᱡᱚᱨᱚᱭᱟ᱾ ᱢᱤᱫ ᱦᱚᱲ ᱥᱮᱵᱟ ᱠᱟᱛᱮ ᱟᱨ ᱢᱤᱫ ᱦᱚᱲ ᱥᱮᱵᱟᱭ ᱨᱮᱫᱚ ᱱᱟᱥᱮᱱᱟᱜ ᱛᱤ ᱨᱮᱠᱚ ᱫᱟᱜ ᱡᱚᱝᱟ᱾ ᱩᱭᱦᱟᱹᱨ ᱛᱟᱦᱮᱱ ᱢᱟ, ᱱᱚᱣᱟ ᱠᱟᱹᱢᱤ ᱨᱮᱫᱚ ᱢᱟᱨᱟᱝ ᱵᱩᱨᱩ ᱟᱨ ᱫᱷᱚᱨᱚᱢ ᱮᱢ ᱠᱟᱛᱮ ᱦᱚᱸ ᱠᱟᱹᱢᱤ ᱫᱚ ᱥᱤᱜᱤᱞᱚᱜ ᱜᱮᱭᱟ, ᱢᱮᱱᱠᱷᱟᱱ ᱱᱟᱥᱮᱱᱟᱜ ᱥᱟᱦᱟᱨ ᱡᱟᱦᱮᱨ ᱮᱨᱟ ᱮᱢᱟᱭ ᱛᱮᱫᱚ ᱵᱟᱝ ᱵᱟᱹᱲᱤᱡᱚᱜᱼᱟ᱾ ᱚᱱᱟ ᱛᱮᱫᱚ ᱵᱩᱜᱤ ᱵᱮᱜᱚᱨ ᱵᱟᱹᱲᱤᱡ ᱫᱚ ᱵᱟᱝ ᱦᱩᱭᱩᱜᱼᱟ᱾ ᱚᱱᱟ ᱛᱟᱭᱚᱢ ᱡᱟᱦᱮᱨ ᱮᱨᱟ ᱧᱩᱛᱩᱢ ᱛᱮ ᱱᱟᱥᱮᱱᱟᱜ ᱥᱟᱦᱟ ᱧᱚᱜ ᱨᱮ ᱠᱷᱚᱸᱰ ᱛᱮᱭᱟᱨ ᱠᱟᱛᱮ ᱫᱟᱲᱮ ᱟᱹᱛᱤᱧ ᱦᱩᱭᱩᱜᱼᱟ᱾ ᱩᱱ ᱚᱠᱛᱚ ᱨᱮᱱᱟᱜ ᱵᱟᱠᱷᱮᱲ, ᱡᱚᱦᱟᱨ ᱟᱭᱳ ᱡᱟᱦᱮᱨ ᱮᱨᱟ, ᱢᱟ ᱮᱱᱠᱷᱟᱱ ᱱᱚᱜᱼᱚᱭ ᱡᱟᱹᱛᱨᱟᱹ ᱨᱟᱠᱟᱵ ᱧᱩᱛᱩᱢ ᱛᱮ ᱟᱢ ᱦᱚᱸᱞᱮ ᱮᱢᱟᱢ ᱠᱟᱱ ᱪᱟᱞᱟᱢ ᱠᱟᱱ ᱟᱭᱳ, ᱥᱩᱠ ᱛᱮ ᱥᱟᱶᱟᱨ ᱛᱮ ᱟᱛᱟᱝ ᱠᱟᱜ ᱛᱮ ᱞᱟᱠᱟᱜ, ᱱᱟᱭ ᱵᱟᱲᱮ ᱱᱟᱯᱟᱭ ᱵᱟᱲᱮ ᱟᱭᱳ᱾ ᱢᱟ ᱮᱱᱠᱷᱟᱱ ᱟᱭᱳ, ᱱᱩᱠᱩ ᱠᱚ ᱱᱚᱜᱼᱚᱭ ᱠᱷᱮᱨᱣᱟᱞ ᱡᱟᱹᱛᱤ ᱛᱟᱞᱟ ᱨᱮᱠᱚ ᱵᱟᱹᱲᱤᱡ ᱞᱮᱫ, ᱛᱮᱦᱮᱧ ᱫᱚ ᱟᱞᱮ ᱥᱟᱱᱟᱢ ᱠᱚᱛᱮ ᱜᱮ ᱱᱚᱣᱟ ᱵᱟᱹᱲᱤᱡ ᱞᱮ ᱥᱩᱫᱷᱟᱹᱨᱮᱫ ᱠᱟᱱ ᱟᱭᱳ᱾ ᱱᱚᱣᱟ ᱫᱚ ᱵᱟᱲᱮ ᱥᱩᱫᱷᱟᱹᱨ ᱠᱟᱜ ᱥᱤᱫ ᱠᱚᱜ, ᱱᱟᱭ ᱵᱟᱲᱮ ᱱᱟᱯᱟᱭ ᱵᱟᱲᱮ ᱟᱭᱳ᱾ ᱵᱚᱸᱜᱟ ᱵᱟᱲᱟ ᱠᱚ ᱪᱩᱠᱟᱹᱣ ᱞᱮᱱᱠᱷᱟᱱ ᱞᱚᱴᱟ ᱨᱮᱱᱟᱜ ᱫᱟᱜ ᱛᱤᱨᱮ ᱦᱟᱛᱟᱣ ᱠᱟᱛᱮ ᱫᱷᱤᱨᱤ ᱫᱚ ᱡᱷᱚᱛᱚᱢ ᱠᱷᱚᱸᱰ ᱜᱮ ᱟᱞᱟᱜᱽ ᱟᱞᱟᱜᱽ ᱯᱮ ᱫᱷᱟᱣ ᱛᱮ ᱵᱮᱲᱦᱟᱭ ᱮᱥᱮᱫ ᱠᱟᱛᱮ ᱟᱫᱚᱭ ᱜᱚᱰᱟᱜᱼᱟ᱾ ᱚᱱᱟ ᱥᱟᱶᱛᱮ ᱥᱟᱱᱟᱢ ᱠᱚᱜᱮ ᱠᱚ ᱜᱚᱸᱰᱟᱜᱼᱟ᱾ ᱵᱚᱸᱜᱟ ᱦᱩᱭᱮᱱ ᱠᱷᱟᱱ ᱜᱮ ᱫᱤᱦᱨᱤ ᱫᱚ ᱢᱤᱫᱴᱟᱝ ᱱᱟᱣᱟ ᱴᱩᱢᱟᱹᱝ ᱨᱮ ᱯᱮ ᱟᱸᱡᱽᱞᱮ ᱪᱟᱣᱞᱮ ᱠᱷᱟᱸᱫᱽᱞᱮ ᱠᱟᱛᱮ ᱫᱟᱠᱟᱭ ᱤᱥᱤᱱᱟ᱾ ᱚᱱᱟ ᱫᱟᱠᱟ ᱯᱮᱭᱟ ᱯᱟᱛᱲᱟ ᱨᱮ ᱞᱚ ᱠᱟᱛᱮ ᱢᱟᱨᱟᱝ ᱵᱩᱨᱩ, ᱫᱷᱚᱨᱚᱢ ᱟᱨ ᱡᱟᱦᱮᱨ ᱟᱭᱳ ᱧᱩᱛᱩᱢ ᱛᱮ ᱵᱚᱸᱜᱟᱭᱟ᱾ ᱚᱱᱟ ᱫᱟᱠᱟ ᱵᱚᱸᱜᱟ ᱠᱟᱛᱮ ᱱᱟᱥᱮᱱᱟᱜ ᱟᱹᱭᱴᱷᱟᱹᱣᱟᱜ ᱟᱭ᱾ ᱚᱱᱟ ᱨᱮᱱᱟᱜ ᱱᱤᱭᱚᱢ ᱛᱮᱫ ᱫᱚ ᱱᱚᱜᱼᱚᱭ ᱱᱚᱝᱠᱟ᱾ ᱯᱟᱛᱲᱟ ᱫᱟᱠᱟ ᱠᱷᱚᱱᱟᱜ ᱵᱟᱨᱭᱟ ᱜᱟᱱ ᱥᱟᱠᱲᱤ ᱦᱟᱵ ᱞᱟᱹᱜᱤᱫ ᱮ ᱨᱟᱠᱟᱵ ᱞᱮᱠᱷᱟᱱ ᱜᱮ ᱚᱱᱟ ᱟᱹᱭᱴᱷᱟᱹ ᱠᱟᱹᱢᱤ ᱫᱚ ᱦᱩᱭᱮᱱᱟ᱾ ᱟᱫᱚ ᱩᱱᱠᱩ ᱡᱟᱹᱛ ᱨᱮᱠᱚ ᱨᱟᱠᱟᱵᱚᱜ ᱠᱟᱱ ᱦᱚᱲ ᱠᱚᱫᱚ ᱚᱱᱟ ᱫᱟᱠᱟ ᱠᱚ ᱡᱚᱢᱟ᱾ ᱡᱚᱢ ᱦᱩᱭ ᱞᱮᱱᱠᱷᱟᱱ ᱜᱮ ᱟᱹᱨᱩᱵ ᱵᱟᱲᱟ ᱠᱟᱛᱮ ᱩᱱᱠᱩ ᱫᱚ ᱢᱤᱫᱴᱟᱝ ᱥᱤᱠᱟᱹ ᱠᱟᱹᱣᱰᱤ ᱟᱨ ᱢᱤᱫ ᱞᱚᱴᱟ ᱫᱟᱜ ᱫᱤᱦᱨᱤᱭᱟᱜ ᱡᱟᱸᱜᱟ ᱯᱷᱮᱰ ᱨᱮ ᱫᱚᱦᱚᱭᱟᱠᱚ ᱟᱨ ᱠᱚ ᱜᱚᱸᱰᱟᱭᱟ᱾ ᱩᱱᱨᱮ ᱫᱤᱦᱨᱤ ᱟᱫᱚᱭ ᱠᱩᱞᱤ ᱠᱚᱣᱟ, "ᱵᱟᱵᱫᱚᱱ, ᱱᱚᱣᱟ ᱫᱚ ᱚᱠᱟ ᱯᱟᱹᱨᱤᱥ ᱯᱟᱦᱴᱟ ᱠᱷᱚᱱᱟᱜ?" ᱩᱱᱠᱩ ᱩᱱᱨᱮ ᱠᱚ ᱞᱟᱹᱭᱟ, "ᱩᱢᱩᱠ ᱯᱟᱹᱨᱤᱥ ᱯᱟᱦᱴᱟ ᱠᱷᱚᱱ᱾" ᱡᱟᱦᱟᱱ ᱯᱟᱹᱨᱤᱥ ᱨᱮᱱ ᱦᱚᱲ ᱠᱟᱱᱟ ᱠᱚ, ᱚᱱᱟ ᱠᱚ ᱞᱟᱹᱭ ᱛᱟᱠᱚᱣᱟ᱾ ᱟᱫᱚ ᱩᱱᱠᱩᱣᱟᱜ ᱢᱚᱪᱟ ᱠᱷᱚᱱᱟᱜ ᱚᱱᱟ ᱠᱟᱛᱷᱟᱭ ᱟᱸᱡᱚᱢ ᱞᱮᱠᱷᱟᱱ ᱜᱮ ᱫᱤᱦᱨᱤ ᱫᱚ ᱥᱤᱠᱟᱹ ᱠᱟᱹᱣᱰᱤ ᱥᱟᱵᱟ ᱟᱨ ᱞᱚᱴᱟ ᱫᱟᱜ ᱱᱟᱥᱮᱱᱟᱜ ᱮ ᱦᱤᱨᱤᱡᱟ᱾ ᱚᱱᱟ ᱛᱟᱭᱚᱢᱮ ᱢᱮᱛᱟ ᱠᱚᱣᱟ, "ᱢᱟ ᱟᱫᱚ ᱫᱤᱥᱚᱢ ᱢᱟᱯᱟᱡᱤ ᱠᱚ ᱴᱷᱮᱱ ᱥᱟᱢᱟᱝᱚᱜ ᱯᱮ᱾" ᱩᱱᱨᱮ ᱢᱤᱫ ᱞᱚᱴᱟ ᱫᱟᱜ ᱩᱱᱠᱩ ᱡᱟᱹᱛ ᱪᱟᱞᱟᱣ ᱞᱮᱱ ᱛᱟᱠᱚ ᱦᱚᱲ ᱠᱚᱫᱚ ᱢᱟᱯᱟᱡᱤ ᱠᱚ ᱥᱟᱢᱟᱝ ᱨᱮᱠᱚ ᱫᱚᱦᱚᱭᱟ ᱟᱨ ᱢᱟᱯᱟᱡᱤ ᱠᱚᱠᱚ ᱜᱚᱸᱰ ᱤᱫᱤᱭᱟᱠᱚᱣᱟ᱾ ᱫᱤᱦᱨᱤ ᱫᱚ ᱩᱱᱨᱮ ᱞᱟᱹᱭ ᱯᱟᱥᱱᱟᱣ ᱟᱠᱚᱣᱟ, "ᱵᱟᱵᱫᱷᱚᱱ, ᱱᱩᱠᱩ ᱫᱚ ᱠᱷᱮᱨᱣᱟᱞ ᱡᱟᱹᱛᱤ ᱨᱮᱱ ᱜᱮ ᱩᱢᱩᱠ ᱯᱟᱹᱨᱤᱥ ᱨᱮᱱ ᱦᱚᱲ ᱠᱚ ᱠᱟᱱᱟ ᱠᱚ᱾" ᱟᱫᱚ ᱢᱟᱯᱟᱡᱤ ᱠᱚᱦᱚᱸ ᱟᱸᱡᱚᱢ ᱵᱟᱲᱟ ᱠᱟᱛᱮ ᱚᱱᱟ ᱞᱚᱴᱟ ᱫᱟᱜ ᱱᱟᱥᱮᱱᱟᱜ ᱚᱛ ᱨᱮ ᱟᱫᱚ ᱠᱚ ᱦᱤᱨᱤᱡᱟ᱾ ᱮᱱᱠᱷᱟᱱ ᱜᱮ ᱡᱟᱹᱛ ᱛᱟᱞᱟ ᱠᱟᱹᱢᱤ ᱫᱚ ᱦᱩᱭ ᱥᱟᱹᱛ ᱮᱱᱟ᱾ ᱱᱚᱣᱟ ᱠᱚ ᱛᱟᱭᱱᱚᱢ ᱵᱚᱸᱜᱟᱭ ᱞᱟᱹᱜᱤᱫ ᱠᱚ ᱞᱟᱜᱟᱣ ᱟᱠᱟᱫ ᱠᱚ ᱩᱱᱠᱩ ᱫᱟᱲᱮ ᱠᱚᱣᱟᱜ ᱵᱚᱦᱚᱜ ᱫᱤᱦᱨᱤ ᱞᱟᱹᱜᱤᱫ ᱫᱚᱦᱚ ᱠᱟᱛᱮ ᱦᱚᱲᱢᱚ ᱛᱮᱫ ᱫᱚ ᱢᱤᱫᱴᱟᱝ ᱢᱮᱨᱚᱢ ᱟᱨ ᱵᱟᱝᱠᱷᱟᱱ ᱥᱩᱠᱨᱤ ᱥᱟᱶ ᱥᱳᱲᱮ ᱠᱟᱛᱮ ᱫᱤᱥᱚᱢ ᱦᱚᱲ ᱛᱮᱠᱚ ᱡᱚᱢ ᱢᱤᱫᱟ᱾ ᱟᱨ ᱤᱱᱟᱹ ᱦᱤᱞᱳᱜ ᱠᱷᱚᱱ ᱜᱮ ᱩᱱᱠᱩ ᱡᱟᱹᱛ ᱪᱟᱞᱟᱣ ᱞᱮᱱ ᱛᱟᱠᱚ ᱦᱚᱲ ᱠᱚᱫᱚ ᱠᱷᱮᱨᱣᱟᱞ ᱥᱟᱶᱛᱟ ᱨᱮᱱᱟᱜ ᱥᱟᱱᱟᱢ ᱞᱮᱠᱟᱱᱟᱜ ᱠᱟᱹᱢᱤ ᱠᱚᱨᱮ ᱠᱚ ᱥᱟᱞᱟᱜ ᱫᱟᱲᱮᱭᱟᱜᱼᱟ᱾ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾